ᱡᱚᱦᱟᱨ᱾ ᱥᱟᱹᱜᱩᱱ ᱛᱤᱠᱤᱱ ᱨᱮ ᱡᱚᱛᱚ ᱠᱚᱜᱮ ᱥᱟᱹᱜᱩᱱ ᱫᱟᱨᱟᱢ ᱟᱹᱞᱤᱧᱟᱜ ᱱᱟᱣᱟ ᱵᱞᱚᱜ ᱨᱮ᱾ ᱛᱮᱦᱮᱧᱟᱜ ᱵᱞᱚᱜ ᱫᱚ ᱦᱩᱭᱩᱜ ᱠᱟᱱᱟ, ᱛᱮᱦᱮᱧ ᱫᱚ ᱱᱟᱦᱟᱜ ᱩᱞ ᱥᱚᱨᱵᱚᱛ ᱞᱤᱧ ᱵᱮᱱᱟᱣᱮᱫᱼᱟ᱾ ᱱᱤᱭᱟᱹ ᱵᱟᱨᱥᱤᱧ ᱯᱩᱨᱟᱹ ᱥᱤᱛᱩᱝ ᱠᱟᱱᱟ ᱛᱚ, ᱟᱫᱚ ᱚᱱᱟ ᱞᱟᱹᱜᱤᱫ ᱛᱮ ᱛᱮᱦᱮᱧ ᱫᱚ ᱩᱞ ᱥᱚᱨᱵᱚᱛ ᱞᱤᱧ ᱵᱮᱱᱟᱣᱮᱫᱼᱟ᱾ ᱱᱤᱛᱚᱜ ᱞᱤᱧ ᱛᱤᱭᱩᱜ ᱞᱟᱹᱜᱤᱫ ᱱᱟᱦᱟᱜ ᱫᱟᱨᱮ ᱨᱮ᱾ ᱫᱮᱞᱟ ᱵᱚᱱ ᱛᱚᱵᱮ ᱵᱚᱱ ᱪᱟᱞᱟᱣ ᱞᱮᱱ ᱜᱮ ᱫᱟᱨᱮ ᱥᱮᱫ ᱜᱮ᱾ ᱱᱤᱛᱚᱜ ᱫᱚ ᱩᱞᱤᱧ ᱛᱤᱭᱩᱜ ᱞᱟᱹᱜᱤᱫ ᱱᱟᱦᱟᱜ, ᱩᱞ ᱥᱚᱨᱵᱚᱛ ᱤᱧ ᱵᱮᱱᱟᱣ ᱞᱟᱹᱜᱤᱫ ᱱᱟᱦᱟᱜ᱾ ᱫᱮᱞᱟ ᱛᱤᱭᱩᱜ ᱢᱟᱲᱟᱝ ᱞᱮᱜᱮ ᱵᱚᱱ᱾ ᱚᱠᱟᱛᱤᱧ ᱯᱟᱨᱚᱢᱟ ᱤᱧ? ᱱᱚᱜᱼᱚ ᱱᱚᱰᱮ ᱛᱤᱭᱩᱜ ᱦᱩᱭᱩᱜ ᱠᱟᱱᱟ᱾ ᱧᱩᱨ ᱜᱚᱫ ᱮᱱᱟ᱾ ᱱᱚᱜᱼᱚᱭ ᱛᱟᱵᱚᱱ ᱧᱩᱨ ᱜᱚᱫ ᱮᱱᱟ, ᱛᱤᱭᱩᱜ ᱠᱮᱜᱼᱟᱹᱧ᱾ ᱱᱚᱣᱟ ᱫᱚ ᱟᱞᱮᱭᱟᱜ ᱠᱟᱱ ᱜᱮᱭᱟ, ᱟᱫᱚ ᱦᱟᱱᱟ ᱯᱟᱥᱴᱟ ᱨᱮ ᱛᱟᱦᱮᱸ ᱠᱟᱱᱟ, ᱦᱟᱱᱛᱮ ᱱᱟᱜ ᱰᱟᱹᱨ ᱜᱮ ᱡᱚ ᱟᱠᱟᱱᱟ, ᱱᱚᱛᱮ ᱫᱚ ᱵᱟᱭ ᱡᱚ ᱟᱠᱟᱱᱟ᱾ ᱱᱤᱛᱚᱜ ᱫᱚ ᱨᱟᱯᱟᱜ ᱞᱮᱜᱮ ᱵᱚᱱ᱾ ᱱᱚᱣᱟ ᱪᱮᱫ ᱞᱟᱹᱜᱤᱫ ᱮᱢ ᱦᱩᱭᱩᱜᱼᱟ? ᱪᱩᱞᱦᱟᱹ ᱨᱮ ᱨᱟᱯᱟᱜ ᱦᱩᱭᱩᱜ ᱠᱟᱱᱟ᱾ ᱱᱤᱛᱚᱜ ᱫᱚᱵᱚᱱ ᱚᱰᱚᱠ ᱜᱚᱫ ᱠᱚᱣᱟ, ᱜᱚᱫ ᱮᱱᱟ ᱠᱚ᱾ ᱱᱚᱜᱼᱚᱭ ᱛᱟᱨᱟ᱾ ᱱᱚᱜᱼᱚᱭ ᱨᱟᱯᱟᱜ ᱮᱱᱟ, ᱱᱤᱛᱚᱜ ᱫᱚ ᱱᱚᱰᱮ ᱮᱢ ᱦᱩᱭᱩᱜᱼᱟ᱾ ᱦᱮᱱᱟ, ᱞᱚᱞᱚ ᱠᱟᱱ ᱫᱚ᱾ ᱦᱮᱸ, ᱚᱰᱚᱠ ᱪᱟᱵᱟ ᱠᱮᱫ ᱠᱚᱣᱟᱧ ᱛᱟᱵᱚᱱ᱾ ᱱᱤᱛᱚᱜ ᱫᱚ ᱱᱩᱠᱩ ᱟᱹᱨᱩᱵ ᱥᱟᱯᱷᱟ ᱧᱚᱜ ᱦᱩᱭᱩᱜᱼᱟ᱾ ᱱᱚᱜᱼᱚ ᱱᱚᱝᱠᱟ ᱨᱟᱯᱟᱜ ᱠᱮᱫ ᱠᱚᱣᱟᱧ᱾ ᱥᱟᱯᱷᱟ ᱦᱩᱭᱩᱜᱼᱟ ᱟᱨ ᱥᱟᱯᱷᱟ ᱠᱟᱛᱮᱫ ᱵᱮᱱᱟᱣ ᱦᱩᱭᱩᱜᱼᱟ᱾ ᱦᱳᱭ᱾ ᱱᱚᱣᱟ ᱦᱟᱨᱛᱟ ᱠᱚᱫᱚ ᱵᱟᱹᱧ ᱢᱮᱥᱟᱭᱟ, ᱱᱚᱣᱟ ᱫᱚ ᱱᱚᱰᱮ ᱜᱮ ᱛᱟᱦᱮᱸ ᱦᱚᱪᱚᱱ᱾ ᱱᱚᱜᱼᱚ ᱱᱚᱝᱠᱟ ᱤᱭᱟᱹ ᱧᱚᱜ ᱦᱩᱭᱩᱜᱼᱟ, ᱱᱚᱜᱼᱚ ᱱᱟ᱾ ᱱᱚᱣᱟ ᱫᱚ ᱱᱟᱦᱟᱜ ᱱᱚᱝᱠᱟᱛᱮ ᱪᱚᱯᱴᱟ ᱧᱚᱜ ᱠᱟᱛᱮᱫ ᱚᱰᱚᱠ ᱦᱩᱭᱩᱜᱼᱟ᱾ ᱱᱚᱜᱼᱚ ᱱᱚᱝᱠᱟ᱾ ᱴᱚᱴᱮ ᱫᱚ ᱱᱟᱦᱟᱜ ᱵᱟᱝ ᱜᱮ᱾ ᱪᱟᱵᱟᱭᱮᱱᱟ ᱛᱟᱵᱚᱱ᱾ ᱱᱤᱛᱚᱜ ᱫᱚ ᱞᱟᱜᱟᱣ ᱦᱩᱭᱩᱜᱼᱟ ᱱᱚᱣᱟ ᱠᱚ᱾ ᱱᱚᱣᱟ ᱛᱮᱫᱚ ᱚᱱᱟ ᱨᱚᱸᱜᱚ ᱨᱚᱸᱜᱚᱣᱟᱜ ᱪᱷᱟᱹᱱᱤ ᱧᱚᱜ ᱦᱩᱭᱩᱜᱼᱟ ᱠᱟᱹᱡ ᱫᱷᱟᱨᱟ᱾ ᱱᱚᱜᱼᱚ ᱱᱚᱝᱠᱟ ᱪᱷᱟᱹᱱᱤ ᱧᱚᱜ᱾ ᱱᱤᱛᱚᱜ ᱫᱚ ᱚᱱᱟ ᱫᱚ ᱯᱩᱨᱟᱹ ᱢᱤᱞᱟᱹᱣ ᱦᱩᱭᱩᱜᱼᱟ᱾ ᱱᱤᱛᱚᱜ ᱫᱚ ᱚᱱᱟ ᱵᱚᱱ ᱞᱟᱜᱟᱣ ᱧᱚᱜᱟ ᱠᱟᱹᱴᱤᱡ᱾ ᱟᱫᱚ ᱵᱩᱞᱩᱝ᱾ ᱜᱩᱲ ᱮᱢ ᱦᱩᱭᱩᱜᱼᱟ, ᱵᱟᱝ ᱮᱢ ᱨᱮᱦᱚᱸ ᱜᱟᱱᱚᱜ ᱜᱮᱭᱟ, ᱟᱫᱚ ᱱᱟᱥᱮ ᱵᱮᱥ ᱫᱷᱟᱨᱟ ᱵᱩᱡᱷᱟᱹᱜᱼᱟ᱾ ᱦᱮᱸ, ᱛᱟᱵᱚᱱ ᱤᱱᱟᱹᱜ ᱜᱮᱵᱚᱱ ᱮᱢᱟ, ᱱᱚᱣᱟ ᱫᱚ ᱦᱩᱭᱱᱟ᱾ ᱱᱤᱛᱚᱜ ᱫᱚᱧ ᱢᱤᱞᱟᱹᱣ ᱜᱚᱫ ᱞᱮᱜᱮ᱾ ᱱᱤᱛᱚᱜ ᱵᱮᱱᱟᱣ ᱨᱮᱰᱤ ᱦᱩᱭᱱᱟ, ᱯᱷᱮᱱᱮ ᱧᱚᱜ ᱠᱟᱛᱮᱫ ᱧᱩ ᱦᱩᱭᱩᱜᱼᱟ ᱠᱟᱹᱡ ᱫᱷᱟᱨᱟ᱾ ᱱᱤᱛᱚᱜ ᱫᱚ ᱧᱩ ᱵᱤᱰᱟᱹᱣ ᱦᱩᱭᱩᱜᱼᱟ ᱱᱚᱣᱟ ᱛᱟᱨᱟ᱾ ᱟᱹᱰᱤ ᱵᱮᱥ ᱵᱮᱱᱟᱣ ᱟᱠᱟᱱᱟ᱾ ᱱᱚᱣᱟ ᱫᱚ ᱵᱤᱴᱤ᱾ ᱱᱮ᱾ ᱱᱮ᱾ ᱥᱚᱨᱵᱚᱛ ᱠᱚᱞᱮ ᱧᱩ ᱜᱚᱫ ᱠᱮᱜᱼᱟ ᱛᱟᱞᱮ᱾ ᱱᱚᱜᱼᱚᱭ ᱦᱟᱱᱮ ᱦᱟᱱᱛᱮ ᱜᱚ, ᱦᱟᱱᱮ ᱪᱩᱞᱦᱟᱹ ᱥᱮᱫ ᱨᱮ ᱰᱮᱠᱪᱤ ᱫᱚᱞᱮ ᱫᱚᱦᱚ ᱜᱚᱫ ᱟᱠᱟᱜᱼᱟ᱾ ᱟᱨ ᱧᱩ ᱵᱟᱲᱟ ᱠᱟᱛᱮ ᱱᱤᱛᱚᱜ ᱞᱮ ᱫᱩᱲᱩᱵ ᱜᱚᱫ ᱟᱠᱟᱱᱟ᱾ ᱵᱤᱴᱤ ᱫᱚ ᱛᱟᱞᱮ ᱮᱱᱮ ᱜᱮ ᱩᱢ ᱯᱷᱨᱮᱥ ᱜᱚᱫ ᱟᱠᱟᱱᱟᱭ᱾ ᱟᱫᱚ ᱱᱤᱛᱚᱜ ᱱᱟᱦᱟᱜ ᱪᱮᱫ ᱠᱚᱪᱚᱝ ᱮ ᱚᱡᱚᱜ ᱜᱚᱫ ᱟᱠᱟᱱᱟ, ᱥᱚᱱᱟ ᱯᱟᱣᱰᱟᱨ ᱠᱚ ᱯᱟᱞᱮ᱾ ᱦᱟᱱᱮ ᱩᱱᱤ ᱫᱚ ᱛᱟᱞᱮ ᱛᱟᱨᱚᱵ ᱫᱟᱨᱮ ᱫᱮᱡ ᱛᱮ ᱠᱷᱩᱵᱨᱟᱹᱣ ᱧᱚᱜ ᱟᱠᱟᱱᱟᱭ᱾ ᱱᱩᱭ ᱫᱚ ᱰᱮᱢᱮᱡᱽ ᱜᱚᱫ ᱟᱠᱟᱱᱟᱭ᱾ ᱱᱚᱣᱟ ᱠᱚ ᱪᱚᱯᱚᱫᱚᱜ ᱠᱟᱱᱟ᱾ ᱟᱹᱰᱤ ᱡᱳᱨ ᱥᱤᱛᱩᱝ ᱠᱟᱱᱟ ᱱᱤᱭᱟᱹ ᱵᱟᱨᱥᱤᱧ ᱫᱚ, ᱪᱮᱫ ᱮᱢ ᱢᱮᱱᱟ᱾ ᱟᱫᱚ ᱱᱤᱛᱚᱜ ᱨᱤᱢᱤᱞ ᱫᱷᱟᱨᱟ ᱵᱩᱡᱷᱟᱹᱜ ᱠᱟᱱᱟ᱾ ᱟᱫᱚ ᱦᱟᱸᱜ ᱱᱚᱛᱮ ᱨᱮ ᱦᱮᱱᱟᱜ ᱞᱮᱭᱟ ᱱᱟᱦᱟᱜ, ᱧᱩ ᱵᱟᱲᱟ ᱠᱟᱛᱮᱫ ᱦᱟᱸᱜ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱟᱨᱦᱚᱸ ᱵᱚᱱ ᱧᱟᱯᱟᱢᱟ ᱱᱟᱣᱟ ᱵᱞᱚᱜ ᱨᱮ᱾ ᱟᱨ ᱦᱤᱡᱩᱜ ᱠᱟᱱᱟ ᱱᱟᱦᱟᱜ ᱛᱟᱵᱚᱱ ᱟᱹᱰᱤ ᱵᱮᱥ ᱵᱷᱤᱰᱤᱭᱳ ᱱᱟᱦᱟᱜ᱾ ᱟᱨ ᱵᱟᱨᱥᱤᱧ ᱵᱟᱫᱽ ᱨᱮ ᱱᱟᱦᱟᱜ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱠᱚᱢᱮᱱᱴ ᱯᱮ, ᱟᱨ ᱥᱟᱵᱥᱠᱨᱟᱭᱤᱵ ᱠᱟᱛᱮᱫ ᱵᱮᱞ ᱟᱭᱠᱚᱱ ᱯᱨᱮᱥ ᱢᱟ᱾ ᱟᱨ ᱢᱩᱪᱟᱹᱫ ᱨᱮ ᱥᱟᱱᱟᱢ ᱠᱚᱜᱮ ᱡᱚᱦᱟᱨ᱾